ᱡᱮᱭᱥᱮ ᱠᱩᱝᱠᱟᱹᱞ ᱢᱮᱱᱟᱜ ᱠᱚᱣᱟ, ᱛᱮᱞᱤ, ᱵᱟᱹᱱᱤᱭᱟ, ᱠᱩᱨᱢᱤ, ᱢᱟᱦᱛᱚ, ᱱᱚᱝᱠᱟᱱ ᱡᱟᱹᱛᱤ ᱠᱚᱣᱟᱜ ᱧᱩᱛᱩᱢ ᱯᱮ ᱟᱸᱡᱚᱢ ᱟᱠᱟᱫ ᱛᱚ? ᱟᱸᱡᱚᱢ ᱜᱮᱛᱚ? ᱟᱫᱚ ᱟᱵᱚ ᱡᱟᱦᱟᱸ ᱛᱤᱱᱟᱹᱜ ᱥᱟᱱᱛᱟᱲ ᱢᱮᱱᱟᱜ ᱠᱚᱣᱟ, ᱪᱮ ᱯᱟᱦᱟᱲᱤᱭᱟᱹ ᱠᱚ ᱢᱮᱱᱟᱜ ᱠᱚᱣᱟ, ᱵᱤᱨ ᱦᱚᱲ ᱠᱚ ᱢᱮᱱᱟᱜ ᱠᱚᱣᱟ, ᱢᱩᱸᱰᱟᱹ ᱠᱚ, ᱩᱨᱟᱹᱝ ᱠᱚ, ᱱᱩᱠᱩ ᱫᱚ ᱟᱹᱫᱤᱵᱟᱹᱥᱤ ᱠᱚ ᱢᱮᱛᱟ ᱵᱚᱱ ᱠᱟᱱᱟ᱾ ᱟᱹᱫᱤᱵᱟᱹᱥᱤ ᱢᱮᱱᱛᱮ ᱟᱵᱚ ᱞᱟᱹᱜᱤᱫ ᱵᱷᱟᱨᱚᱛ ᱥᱚᱨᱠᱟᱨ ᱡᱩᱲᱩᱭ ᱮᱢ ᱟᱠᱟᱫᱼᱟ᱾ ᱪᱮ ᱟᱹᱫᱤᱵᱟᱹᱥᱤ ᱫᱚ ᱚᱞᱚᱜ ᱯᱟᱲᱦᱟᱜ ᱨᱮ ᱯᱩᱭᱥᱟᱹ ᱵᱟᱭ ᱞᱟᱜᱟᱜᱼᱟ, ᱟᱹᱫᱤᱵᱟᱹᱥᱤ ᱞᱟᱹᱜᱤᱫ ᱛᱷᱚᱲᱟ ᱱᱚᱠᱨᱤ ᱨᱮᱭᱟᱜ ᱡᱩᱲᱩ ᱛᱟᱦᱮᱱᱟ, ᱚᱱᱠᱟᱜᱮ ᱡᱩᱲᱩ, ᱦᱟᱥᱟ ᱨᱮᱭᱟᱜ ᱡᱩᱲᱩ ᱛᱟᱦᱮᱱᱟ᱾ ᱛᱚ ᱠᱩᱬᱵᱤ ᱢᱟᱦᱛᱚ ᱠᱚ ᱱᱤᱛ ᱠᱚ ᱢᱮᱱᱮᱜᱼᱟ, ᱦᱟᱢ ᱞᱳᱜ ᱠᱚ ᱟᱹᱫᱤᱵᱟᱹᱥᱤ ᱵᱟᱱᱟᱣ᱾ ᱟᱫᱚ ᱠᱩᱬᱵᱤ ᱢᱟᱦᱛᱚ ᱟᱹᱫᱤᱵᱟᱹᱥᱤ ᱠᱚ ᱵᱮᱱᱟᱣ ᱞᱮᱱᱠᱷᱟᱱ ᱟᱵᱚ ᱟᱹᱫᱤᱵᱟᱹᱥᱤᱭᱟᱜ ᱡᱮᱛᱮ ᱡᱩᱲᱩ ᱠᱚ ᱨᱮᱡ ᱵᱚᱣᱟ᱾ ᱪᱮᱫ ᱞᱮᱠᱟᱱ ᱡᱩᱲᱩ? ᱚᱞᱚᱜ ᱯᱟᱲᱦᱟᱜ ᱨᱮᱭᱟᱜ ᱡᱩᱲᱩ, ᱱᱚᱠᱨᱤ ᱨᱮᱭᱟᱜ ᱡᱩᱲᱩ, ᱵᱷᱳᱴ ᱨᱮᱭᱟᱜ ᱡᱩᱲᱩ, MLA, MP ᱟᱨ ᱯᱚᱧᱪᱟᱭᱮᱛ ᱵᱷᱳᱴ ᱨᱮ ᱛᱤᱸᱜᱩᱱ ᱨᱮᱭᱟᱜ ᱡᱩᱲᱩ, ᱟᱨ ᱦᱟᱥᱟ ᱨᱮᱭᱟᱜ ᱡᱩᱲᱩ᱾ ᱢᱟᱱᱮ ᱟᱹᱫᱤᱵᱟᱹᱥᱤᱭᱟᱜ ᱡᱟᱦᱟᱸ ᱛᱤᱱᱟᱹᱜ ᱡᱩᱲᱩ ᱢᱮᱱᱟᱜᱼᱟ, ᱡᱮᱛᱮ ᱡᱩᱲᱩ ᱠᱩᱬᱵᱤ ᱢᱟᱦᱛᱚ ᱠᱚ ᱟᱹᱫᱤᱵᱟᱹᱥᱤ ᱟᱠᱟᱱ ᱠᱷᱟᱱ ᱟᱵᱚ ᱠᱚ ᱨᱮᱡ ᱵᱚᱣᱟ᱾ ᱟᱫᱚ ᱟᱯᱮᱧ ᱠᱩᱞᱤᱭᱮᱫ ᱯᱮᱭᱟ, ᱠᱩᱬᱵᱤ ᱢᱟᱦᱛᱚ ᱵᱚ ᱟᱹᱫᱤᱵᱟᱹᱥᱤ ᱠᱚᱣᱟ ᱪᱮ ᱵᱟᱝᱜᱮ? ᱪᱮᱫ ᱯᱮ ᱢᱮᱱᱮᱜᱼᱟ? ᱛᱤᱱᱟᱹᱜ ᱦᱚᱲ ᱯᱮ ᱢᱮᱱᱮᱜᱼᱟ ᱠᱩᱬᱵᱤ ᱵᱟᱵᱚ ᱟᱹᱫᱤᱵᱟᱹᱥᱤ ᱠᱚᱣᱟ? ᱢᱟᱥᱮ ᱛᱤ ᱛᱩᱞ ᱯᱮ᱾ ᱟᱪᱪᱷᱟ, ᱴᱷᱤᱠ ᱜᱮᱭᱟ᱾ ᱚᱱᱟ ᱨᱮᱭᱟᱜ ᱢᱟᱱᱮ ᱟᱯᱮ ᱯᱮ ᱵᱩᱡᱷᱟᱹᱣ ᱫᱟᱲᱮᱭᱟᱜ ᱠᱟᱱᱟ ᱪᱮ ᱠᱩᱬᱵᱤ ᱠᱚ, ᱛᱮᱞᱤ ᱠᱚ, ᱵᱟᱹᱱᱤᱭᱟᱹ ᱠᱚ, ᱠᱩᱢᱦᱟᱹᱨ ᱠᱚ, ᱟᱨᱦᱚᱸ ᱟᱹᱰᱤ ᱜᱟᱱ ᱡᱟᱹᱛᱤ ᱢᱮᱱᱟᱜ ᱠᱚᱣᱟ ᱛᱚ᱾ ᱟᱪᱪᱷᱟ, ᱡᱚᱞᱦᱟ ᱠᱚ, ᱡᱚᱞᱦᱟ ᱢᱮᱱᱟᱜ ᱠᱚᱣᱟ ᱱᱚᱛᱮ ᱨᱮ? ᱡᱚᱞᱦᱟ ᱦᱚᱸᱠᱚ ᱢᱮᱱᱮᱜᱼᱟ, "ᱦᱟᱢ ᱞᱳᱜ ᱵᱷᱤ ᱟᱹᱫᱤᱵᱟᱹᱥᱤ ᱵᱟᱱᱮᱜᱟ᱾" ᱪᱮᱫ ᱯᱮ ᱢᱮᱱᱮᱜᱼᱟ, ᱡᱚᱞᱦᱟ ᱵᱚ ᱟᱹᱫᱤᱵᱟᱹᱥᱤ ᱠᱚᱣᱟ? ᱵᱟᱝ ᱜᱮ᱾ ᱴᱷᱤᱠ, ᱱᱤᱛ ᱫᱚ ᱠᱟᱛᱷᱟ ᱯᱮ ᱵᱩᱡᱷᱟᱹᱣ ᱠᱮᱜᱼᱟ᱾ ᱛᱚ ᱱᱤᱛ ᱜᱚᱴᱟ ᱡᱷᱟᱲᱠᱷᱚᱸᱰ, ᱵᱟᱝᱜᱟᱞ, ᱩᱲᱤᱥᱥᱟ ᱨᱮ ᱱᱩᱠᱩ ᱠᱩᱬᱵᱤ ᱢᱟᱦᱛᱚ ᱠᱚ ᱟᱨ ᱮᱴᱟᱜ ᱡᱟᱹᱛᱤ ᱨᱮᱞ ᱟᱨ ᱨᱳᱰ ᱠᱚ ᱡᱟᱢᱮᱜᱼᱟ᱾ ᱪᱮ ᱦᱟᱢ ᱞᱳᱜ ᱠᱚ ᱮᱠ ᱵᱟᱨ ᱟᱹᱫᱤᱵᱟᱹᱥᱤ ᱵᱟᱱᱟᱣ, ᱥᱟᱱᱛᱟᱲ ᱞᱳᱜ ᱵᱚᱦᱩᱛ ᱫᱤᱱ ᱥᱮ ᱟᱹᱫᱤᱵᱟᱹᱥᱤ ᱵᱟᱱᱟ, ᱟᱨ ᱵᱚᱦᱩᱛ ᱯᱷᱟᱭᱫᱟ ᱞᱤᱭᱟ, ᱵᱚᱦᱩᱛ ᱠᱷᱟᱭᱟ, अभी संताल का जुड़ू हम लोग खाएगा ᱠᱚ ᱢᱮᱱᱮ᱾ ᱡᱚᱞᱦᱟ खाएगा और महतो खाएगा, तेली बनिया कुम्हार खाएगा। ᱟᱫᱚ ᱟᱵᱚ ᱵᱚ ᱢᱮᱱᱮᱜᱼᱟ, ᱟᱯᱮ ᱯᱮ ᱢᱮᱱᱮᱜᱼᱟ, ᱵᱟᱵᱚ ᱡᱚᱢ ᱦᱚᱪᱚ ᱟᱠᱚᱣᱟ, ᱚᱱᱟ ᱜᱮᱥᱮ? ᱟᱨ ᱡᱩᱫᱤ ᱩᱱᱠᱩ ᱠᱚ ᱟᱹᱫᱤᱵᱟᱹᱥᱤᱭᱮᱱᱟ, ᱤᱱᱟᱹᱠᱷᱟᱱ ᱟᱵᱚᱨᱮᱱ ᱜᱤᱫᱽᱨᱟᱹ ᱫᱚᱵᱚ ᱚᱞ ᱯᱟᱲᱦᱟᱣ ᱠᱚᱨᱮ ᱦᱚᱸ ᱪᱤᱞᱤ ᱦᱚᱸ ᱱᱚᱠᱨᱤ ᱵᱟᱠᱚ ᱧᱟᱢᱟ, ᱚᱞᱚᱜ ᱯᱟᱲᱦᱟᱜ ᱨᱮᱦᱚᱸ ᱵᱟᱠᱚ ᱵᱷᱚᱨᱛᱤ ᱫᱟᱲᱮᱭᱟᱜᱼᱟ᱾ ᱟᱵᱚᱣᱟᱜ ᱡᱩᱲᱩ ᱢᱟ ᱟᱠᱚ ᱠᱚ ᱦᱟᱛᱟᱣ ᱫᱚ᱾ ᱟᱫᱚ ᱱᱚᱣᱟ ᱠᱷᱟᱛᱨᱟ ᱜᱮᱭᱟ᱾ ᱟᱯᱮ ᱡᱮᱛᱮ ᱦᱚᱲ ᱯᱮ ᱵᱩᱡᱷᱟᱹᱣ ᱠᱮᱜᱼᱟ ᱛᱚ? ᱪᱮ ᱱᱩᱠᱩ ᱡᱚᱞᱦᱟ ᱠᱚ, ᱠᱩᱬᱵᱤ ᱠᱚ, ᱟᱨ ᱛᱮᱞᱤ, ᱵᱟᱱᱤᱭᱟ, ᱪᱤᱞᱤ ᱪᱤᱞᱤ ᱡᱟᱹᱛᱤ, ᱱᱩᱠᱩ ᱵᱟᱵᱚ ᱟᱹᱫᱤᱵᱟᱹᱥᱤ ᱦᱚᱪᱚ ᱟᱠᱚᱣᱟ᱾ ᱴᱷᱤᱠ ᱜᱮᱭᱟ? ᱱᱚᱣᱟ ᱨᱮ ᱟᱯᱮ ᱯᱮ ᱜᱚᱲᱚᱜᱼᱟ ᱛᱚ? ᱟᱨ ᱵᱟᱯᱮ ᱜᱚᱲᱚᱜ ᱠᱷᱟᱱ ᱟᱯᱮᱭᱟᱜ ᱡᱩᱲᱩ ᱠᱚ ᱨᱮᱡ ᱯᱮ ᱜᱮᱭᱟ, ᱦᱳᱭ᱾ ᱟᱨ ᱠᱚ ᱨᱮᱡ ᱯᱮᱭᱟ, ᱠᱷᱟᱹᱞᱤ ᱡᱩᱲᱩ ᱫᱚ ᱵᱟᱝᱟ, ᱟᱯᱮᱭᱟᱜ ᱠᱤᱪᱨᱤᱡ ᱞᱩᱜᱽᱲᱤ ᱞᱟᱯᱚ ᱦᱚᱸᱠᱚ ᱨᱮᱡ ᱯᱮᱭᱟ᱾ ᱟᱹᱫᱤᱵᱟᱹᱥᱤ ᱠᱚ ᱞᱮᱝᱴᱟ ᱠᱟᱨ ᱫᱮᱜᱟ᱾ ᱟᱪᱪᱷᱟ, ᱱᱚᱣᱟ ᱠᱟᱛᱷᱟ ᱟᱯᱮ ᱟᱹᱛᱩ ᱟᱹᱛᱩ ᱨᱮ ᱱᱚᱣᱟ ᱠᱟᱛᱷᱟ ᱯᱮ ᱵᱤᱪᱟᱹᱨ ᱠᱮᱜᱼᱟ? ᱵᱤᱪᱟᱹᱨ ᱦᱩᱭ ᱟᱠᱟᱱᱟ? ᱵᱟᱭ ᱦᱩᱭ ᱟᱠᱟᱱᱟ᱾ ᱟᱯᱮ ᱟᱹᱛᱩ ᱟᱹᱛᱩ ᱨᱮ ᱢᱟᱹᱡᱷᱤ ᱦᱟᱲᱟᱢ ᱢᱮᱱᱟᱜ ᱠᱚᱣᱟ ᱪᱮ ᱵᱟᱝ? ᱢᱟᱹᱡᱷᱤ ᱦᱟᱲᱟᱢ ᱠᱚ ᱱᱚᱣᱟ ᱜᱟᱞᱢᱟᱨᱟᱣ ᱟᱹᱛᱩ ᱨᱮᱠᱚ ᱮᱦᱚᱵ ᱟᱠᱟᱫ? ᱟᱸᱡᱚᱢ ᱯᱮ, ᱟᱸᱡᱚᱢ ᱯᱮ, ᱟᱹᱰᱤ ᱢᱟᱨᱟᱝ ᱜᱟᱞᱢᱟᱨᱟᱣ ᱤᱧ ᱜᱟᱞᱢᱟᱨᱟᱣᱮᱫ ᱯᱮᱭᱟ᱾ ᱢᱮᱱ ᱨᱮᱭᱟᱜ ᱫᱚ, ᱠᱩᱬᱵᱤ, ᱢᱟᱛᱚ ᱪᱮ ᱡᱚᱞᱦᱟ ᱪᱮ ᱮᱴᱟᱜ ᱡᱟᱹᱛᱤ ᱠᱚ ᱟᱹᱫᱤᱵᱟᱹᱥᱤ ᱞᱮᱱᱠᱷᱟᱱ, ᱟᱵᱚ ᱟᱹᱫᱤᱵᱟᱹᱥᱤ ᱠᱚᱣᱟᱜ ᱡᱮᱛᱮᱭᱟᱜ ᱠᱚ ᱨᱮᱡ ᱵᱚ᱾ ᱞᱮᱠᱤᱱ ᱱᱚᱣᱟ ᱠᱷᱟᱛᱟᱨᱱᱟᱠ ᱠᱟᱛᱷᱟ ᱚᱠᱟ ᱟᱹᱛᱩ ᱨᱮᱦᱚᱸ ᱥᱟᱱᱛᱟᱲ ᱟᱹᱛᱩ ᱨᱮ ᱵᱟᱭ ᱜᱟᱞᱢᱟᱨᱟᱣ ᱟᱠᱟᱱᱟ ᱱᱤᱛ ᱦᱟᱹᱵᱤᱡ᱾ ᱚᱠᱟ ᱥᱟᱱᱛᱟᱲ ᱟᱹᱛᱩ ᱨᱤᱱᱤᱡ ᱦᱚᱸ ᱢᱟᱹᱡᱷᱤ ᱦᱟᱲᱟᱢ ᱱᱚᱣᱟ ᱞᱟᱹᱜᱤᱫ ᱟᱹᱛᱩ ᱨᱤᱱ ᱦᱚᱲ ᱦᱚᱦᱚ ᱠᱟᱛᱮ ᱵᱟᱭ ᱢᱮᱱ ᱟᱠᱟᱣᱟᱫ ᱠᱚᱣᱟ, "ᱮᱭ ᱟᱹᱛᱩ ᱨᱤᱱ ᱡᱮᱛᱮ ᱦᱚᱲ ᱦᱤᱡᱩᱜ ᱯᱮ, ᱠᱩᱬᱵᱤ ᱠᱚ, ᱡᱚᱞᱦᱟ ᱠᱚ, ᱪᱤᱞᱤ ᱠᱚᱠᱚ ᱟᱹᱫᱤᱵᱟᱹᱥᱤ ᱞᱟᱹᱜᱤᱫ ᱟᱵᱚᱣᱟᱜ ᱡᱩᱲᱩ ᱠᱚ ᱨᱮᱡ ᱵᱚᱣᱟ, ᱟᱵᱚ ᱢᱤᱫ ᱡᱩᱢᱤᱫ ᱠᱟᱛᱮ ᱱᱚᱣᱟ ᱵᱚ ᱵᱤᱨᱳᱫᱷᱟ᱾" ᱛᱚ ᱱᱚᱝᱠᱟᱱᱟᱜ ᱜᱟᱞᱢᱟᱨᱟᱣ ᱱᱚᱣᱟ ᱮᱨᱤᱭᱟ ᱨᱮ ᱚᱠᱟ ᱟᱹᱛᱩ ᱨᱮᱦᱚᱸ ᱤᱧ ᱠᱷᱚᱵᱚᱨᱤᱧ ᱦᱟᱛᱟᱣ ᱠᱮᱜᱼᱟ, ᱜᱟᱞᱢᱟᱨᱟᱣ ᱵᱟᱭ ᱦᱩᱭ ᱟᱠᱟᱱᱟ᱾ ᱟᱯᱮ ᱦᱚᱸᱛᱚ ᱟᱹᱛᱩ ᱟᱹᱛᱩ ᱠᱷᱚᱡ ᱯᱮ ᱦᱮᱡ ᱟᱠᱟᱱᱟ᱾ ᱟᱯᱮ ᱟᱹᱛᱩ ᱨᱮ ᱱᱚᱣᱟ ᱜᱟᱞᱢᱟᱨᱟᱣ ᱵᱟᱭ ᱦᱩᱭ ᱟᱠᱟᱱᱟ᱾ ᱟᱯᱮ ᱟᱹᱛᱩ ᱨᱤᱱᱤᱡ ᱢᱟᱹᱡᱷᱤ ᱦᱟᱲᱟᱢ ᱦᱚᱸ ᱱᱚᱣᱟ ᱵᱟᱭ ᱜᱟᱞᱢᱟᱨᱟᱣ ᱟᱠᱟᱫᱟ᱾ ᱴᱷᱤᱠ ᱜᱮᱭᱟ? ᱛᱚ ᱟᱹᱛᱩ ᱟᱹᱛᱩ ᱨᱮ ᱱᱚᱣᱟ ᱜᱟᱞᱢᱟᱨᱟᱣ ᱵᱟᱭ ᱦᱩᱭᱩᱜ ᱠᱷᱟᱱ, ᱟᱹᱛᱩ ᱨᱤᱱ ᱥᱟᱸᱜᱮ ᱦᱚᱲ ᱪᱮᱫ ᱞᱮᱠᱟ ᱨᱮᱠᱚ ᱵᱩᱡᱷᱟᱹᱣᱟ ᱡᱮ ᱠᱩᱬᱵᱤ ᱪᱮ ᱡᱚᱞᱦᱟ ᱪᱮ ᱠᱩᱝᱠᱟᱹᱞ ᱪᱮ ᱛᱮᱞᱤ ᱪᱮ ᱵᱚᱱᱤᱭᱟ ᱠᱚ ᱟᱹᱫᱤᱵᱟᱹᱥᱤ ᱞᱟᱹᱜᱤᱫ? ᱟᱨ ᱵᱟᱠᱚ ᱵᱩᱡᱷᱟᱹᱣ ᱠᱷᱟᱱ ᱩᱱᱠᱩ ᱢᱟ ᱵᱟᱠᱚ ᱜᱚᱲᱚᱜᱼᱟ᱾ ᱟᱨ ᱡᱩᱫᱤ ᱦᱩᱱᱟᱹᱝ ᱱᱚᱣᱟ ᱥᱩᱨ ᱨᱮ 100 ᱜᱟᱱ ᱥᱟᱱᱛᱟᱲ ᱟᱹᱛᱩ ᱢᱮᱱᱟᱜᱼᱟ, ᱢᱮᱱᱟᱜᱼᱟ ᱪᱮ ᱵᱟᱝ? ᱟᱨ 100 ᱥᱟᱱᱛᱟᱲ ᱟᱹᱛᱩ ᱨᱮ 100 ᱢᱟᱹᱡᱷᱤ ᱦᱟᱲᱟᱢ ᱦᱚᱸ ᱢᱮᱱᱟᱜ ᱠᱚᱜᱮᱭᱟ᱾ ᱟᱨᱮ, ᱪᱮᱫ ᱠᱚ ᱪᱮᱠᱟ ᱟᱠᱟᱯᱮ ᱛᱟᱦᱮᱱᱟ? ᱟᱢ ᱦᱚᱸ ᱟᱞᱚᱢ ᱫᱩᱲᱩᱵ ᱛᱤᱸᱜᱩᱱᱟ, ᱟᱢ इधर से, बच्चा को रहने दो, इसको इधर बैठा आएगा जाएगा तो उससे ज्यादा डिस्टर्ब होता है। ᱟᱯᱮ ᱱᱤᱛᱚᱜ ᱯᱮ ᱦᱟᱞᱞᱟᱭ ᱠᱷᱟᱱ ᱛᱟᱭᱚᱢ ᱨᱮ ᱠᱷᱮᱞ ᱯᱮ ᱪᱮᱫ ᱫᱩ? ᱟᱪᱪᱷᱟ, ᱴᱷᱤᱠ ᱜᱮᱭᱟ, ᱛᱷᱤᱨ ᱠᱟᱛᱮ ᱟᱸᱡᱚᱢ ᱯᱮ, ᱦᱳᱭ᱾ ᱟᱨ ᱵᱟᱠᱷᱟᱱ ᱟᱯᱮ ᱦᱚᱸᱠᱚ ᱞᱟᱜᱟ ᱯᱮᱭᱟ᱾ ᱟᱯᱮ ᱨᱮᱱ ᱟᱭᱳ ᱵᱟᱵᱟ ᱢᱟ ᱯᱟᱹᱣᱨᱟᱹ ᱠᱚ ᱧᱩᱭᱮᱫᱼᱟ ᱠᱚ, ᱵᱩᱞ ᱠᱚᱜ ᱠᱟᱱᱟ᱾ ᱟᱯᱮ ᱫᱚ ᱞᱟᱢᱴᱟ ᱠᱟᱛᱮ ᱱᱚᱣᱟ ᱫᱤᱥᱚᱢ ᱠᱷᱚᱱ ᱠᱚ ᱞᱟᱜᱟ ᱯᱮᱭᱟ ᱱᱟᱜ, ᱱᱩᱠᱩ ᱠᱟᱨᱚᱱ ᱛᱮ᱾ ᱚᱠᱟ ᱟᱹᱛᱩ ᱨᱮᱦᱚᱸ ᱱᱚᱣᱟ ᱜᱟᱞᱢᱟᱨᱟᱣ ᱵᱟᱭ ᱦᱩᱭᱩᱜ ᱠᱟᱱᱟ᱾ ᱚᱠᱚᱭ ᱢᱟᱹᱡᱷᱤ ᱦᱟᱲᱟᱢ ᱦᱚᱸ ᱱᱚᱣᱟ ᱵᱟᱠᱚ ᱜᱟᱞᱢᱟᱨᱟᱣ ᱠᱟᱱᱟ᱾ ᱚᱱᱟᱛᱮ ᱱᱚᱣᱟ ᱚᱵᱚᱥᱛᱷᱟ ᱫᱚ᱾ ᱱᱚᱰᱮ ᱦᱩᱱᱟᱹᱝ 100 ᱟᱹᱛᱩ ᱨᱤᱱ ᱢᱟᱹᱡᱷᱤ ᱦᱟᱲᱟᱢ ᱱᱚᱣᱟ ᱠᱟᱛᱷᱟ ᱟᱹᱛᱩ ᱟᱹᱛᱩ ᱨᱮ ᱦᱚᱞᱟ ᱢᱟᱦᱫᱮᱨ ᱠᱷᱚᱱ ᱠᱚ ᱜᱟᱞᱢᱟᱨᱟᱣ ᱞᱮᱠᱷᱟᱱ ᱡᱮ ᱥᱟᱞᱠᱷᱟᱱ ᱢᱩᱨᱢᱩᱭ ᱦᱤᱡᱩᱜ ᱠᱟᱱᱟ ᱟᱵᱚ ᱵᱟᱧᱪᱟᱣ ᱞᱟᱹᱜᱤᱫ, ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱵᱟᱧᱪᱟᱣ ᱞᱟᱹᱜᱤᱫ, ᱫᱮᱞᱟ ᱵᱚᱱ ᱚᱱᱟ ᱴᱟᱺᱰᱤ ᱨᱮᱵᱚ ᱥᱮᱱ ᱡᱟᱣᱨᱟᱜᱼᱟ᱾ ᱟᱨ ᱡᱮᱛᱮ ᱟᱹᱛᱩ ᱨᱤᱱᱤᱡ ᱢᱟᱹᱡᱷᱤ ᱦᱟᱲᱟᱢ ᱜᱮ ᱦᱩᱱᱟᱹᱝ ᱮ ᱢᱮᱱ ᱞᱮᱠᱷᱟᱱ, ᱡᱟᱦᱟᱸᱭ ᱵᱟᱯᱮ ᱥᱮᱱᱚᱜᱼᱟ, ᱤᱧ 10,000 ᱠᱟᱛᱮᱧ ᱰᱟᱸᱰᱚᱢ ᱯᱮᱭᱟ᱾ ᱤᱱᱟᱹᱠᱷᱟᱱ ᱡᱮᱛᱮ ᱦᱚᱲ ᱠᱚ ᱦᱮᱡ ᱠᱚᱜᱼᱟ ᱪᱮ ᱵᱟᱝ? ᱡᱮᱛᱮ ᱦᱚᱲ ᱠᱚ ᱦᱮᱡ ᱠᱚᱜᱼᱟ ᱦᱩᱱᱟᱹᱝ᱾ ᱟᱨ ᱢᱤᱫᱴᱟᱝ ᱟᱹᱛᱩ ᱨᱮ 1000 ᱦᱚᱲ ᱢᱮᱱᱟᱜ ᱯᱮ ᱠᱷᱟᱱ, 100 ᱟᱹᱛᱩ ᱨᱮ 1 ᱞᱟᱠᱷ ᱯᱮ ᱦᱩᱭᱩᱜᱼᱟ᱾ ᱴᱷᱤᱠ ᱜᱮᱭᱟ, ᱮᱭ ᱜᱟᱢᱪᱷᱟ ᱵᱟᱞᱟᱢ, ᱴᱷᱤᱠ ᱜᱮᱢ ᱢᱮᱱᱮᱫᱼᱟ, ᱴᱟᱺᱰᱤ ᱯᱮᱨᱮᱡ ᱠᱚᱜᱼᱟ ᱦᱩᱱᱟᱹᱝ᱾ ᱟᱫᱚ ᱟᱪᱪᱷᱟ, ᱴᱷᱤᱠ ᱜᱮᱭᱟ᱾ ᱟᱫᱚ ᱤᱧᱟᱹᱜ ᱠᱟᱛᱷᱟ ᱟᱸᱡᱚᱢ ᱞᱮᱢᱮ ᱥᱮ᱾ ᱟᱪᱪᱷᱟ, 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 ᱟᱸᱡᱚᱢ ᱢᱮ, ᱟᱸᱡᱚᱢ ᱢᱮ᱾ ᱟᱯᱮ ᱤᱧᱟᱹᱜ ᱠᱟᱛᱷᱟ ᱟᱯᱮ ᱵᱩᱡᱷᱟᱹᱣ, ᱟᱨ ᱰᱷᱮᱨ ᱜᱷᱟᱹᱲᱤᱡ ᱫᱚ ᱵᱟᱹᱧ ᱨᱚᱲᱟ ᱱᱟ, ᱟᱨ 5 ᱢᱤᱱᱤᱴ ᱜᱟᱱ, ᱟᱨ ᱤᱧ ᱫᱚ ᱱᱤᱛᱚᱜ ᱨᱟᱸᱪᱤᱧ ᱥᱮᱱᱚᱜᱼᱟ᱾ ᱟᱯᱮ ᱤᱧ ᱱᱚᱣᱟ ᱵᱩᱡᱷᱟᱹᱣ ᱦᱚᱴᱚ ᱠᱟᱛᱮ ᱥᱮᱱᱚᱜ ᱥᱟᱱᱟᱧ ᱠᱟᱱᱟ, ᱟᱯᱮ ᱫᱚᱯᱮ ᱜᱚᱡ ᱜᱮᱭᱟ, ᱫᱤᱱ ᱯᱮ ᱜᱩᱡᱩᱜ ᱠᱟᱱᱟ, ᱟᱯᱮ ᱛᱮᱜᱮ ᱯᱮ ᱜᱩᱡᱩᱜ ᱠᱟᱱᱟ, ᱟᱹᱛᱩ ᱟᱹᱛᱩ ᱨᱮᱯᱮ ᱜᱚᱡ ᱟᱠᱟᱱᱟ᱾ ᱞᱮᱠᱤᱱ ᱜᱚᱡ ᱦᱚᱲ ᱦᱚᱧ ᱡᱤᱣᱤᱫ ᱫᱟᱲᱮᱭᱟᱯᱮᱭᱟ ᱡᱩᱫᱤ ᱤᱧᱟᱹᱜ ᱠᱟᱛᱷᱟ ᱯᱮ ᱵᱩᱡᱷᱟᱹᱣᱟ᱾ ᱱᱤᱛ ᱢᱟᱲᱟᱝ ᱤᱧᱟᱹᱜ ᱠᱟᱛᱷᱟ ᱵᱩᱡᱷᱟᱹᱣ ᱯᱮ ᱡᱮ ᱱᱚᱰᱮ ᱜᱮ ᱦᱩᱱᱟᱹᱝ 100 ᱟᱹᱛᱩ ᱨᱤᱱ, ᱟᱹᱛᱩ ᱟᱹᱛᱩ ᱨᱤᱱ ᱢᱟᱹᱡᱷᱤ ᱦᱟᱲᱟᱢ ᱱᱚᱣᱟ ᱠᱟᱛᱷᱟ ᱠᱚ ᱵᱩᱡᱷᱟᱹᱣ ᱞᱮᱠᱷᱟᱱ ᱡᱮ ᱟᱹᱫᱤᱵᱟᱹᱥᱤ ᱠᱟᱱᱟ ᱵᱚ, ᱟᱵᱚᱣᱟᱜ ᱦᱟᱥᱟ ᱠᱚ ᱨᱮᱡ ᱵᱚᱣᱟ, ᱵᱷᱟᱥᱟ ᱠᱚ ᱨᱮᱡ ᱵᱚᱣᱟ, ᱫᱷᱚᱨᱚᱢ ᱠᱚ ᱨᱮᱡ ᱵᱚᱣᱟ, ᱡᱟᱹᱛᱤ ᱡᱩᱲᱩ ᱠᱚ ᱨᱮᱡ ᱵᱚᱣᱟ, ᱱᱚᱠᱨᱤ ᱪᱟᱹᱠᱨᱤ ᱨᱳᱡᱽᱜᱟᱨ ᱠᱚ ᱨᱮᱡ ᱵᱚᱣᱟ, ᱤᱡᱽᱡᱚᱛ ᱟᱵᱟᱫᱤ ᱪᱟᱥᱵᱟᱥ ᱠᱚ ᱨᱮᱡ ᱵᱚᱣᱟ, ᱚᱠᱟ ᱵᱚ ᱥᱮᱱᱚᱜᱼᱟ? ᱛᱚ ᱢᱟᱹᱡᱷᱤ ᱦᱟᱲᱟᱢ ᱦᱩᱱᱟᱹᱝ ᱡᱮᱛᱮ ᱟᱹᱛᱩ ᱨᱤᱱ ᱱᱚᱣᱟ ᱠᱟᱛᱷᱟ ᱠᱚ ᱵᱩᱡᱷᱟᱹᱣ ᱞᱮᱠᱷᱟᱱ ᱡᱮ ᱥᱟᱞᱠᱷᱟᱱ ᱢᱩᱨᱢᱩᱭ ᱦᱤᱡᱩᱜ ᱠᱟᱱᱟ ᱟᱵᱚ ᱵᱟᱧᱪᱟᱣ ᱞᱟᱹᱜᱤᱫ, ᱪᱮᱫ ᱠᱚᱭ ᱨᱚᱲᱟ, ᱪᱮᱫ ᱩᱯᱟᱹᱭᱮ ᱞᱟᱹᱭᱟ, ᱪᱮᱫ ᱨᱟᱱᱮ ᱞᱟᱹᱭᱟ, ᱫᱮᱞᱟ ᱵᱚᱱ ᱟᱸᱡᱚᱢᱟ᱾ ᱟᱹᱛᱩ ᱨᱤᱱ ᱡᱮᱛᱮ ᱦᱚᱲ ᱢᱟᱹᱡᱷᱤ ᱦᱟᱲᱟᱢᱮ ᱢᱮᱛᱟ ᱠᱚᱣᱟ, ᱡᱟᱦᱟᱸᱭ ᱵᱟᱯᱮ ᱥᱮᱱᱚᱜᱼᱟ, 10,000 ᱠᱟᱛᱮᱧ ᱰᱟᱸᱰᱚᱢ ᱯᱮᱭᱟ᱾ ᱱᱚᱰᱮ ᱡᱮᱛᱮ ᱦᱚᱲ ᱠᱚ ᱦᱮᱡ ᱠᱚᱜᱼᱟ ᱦᱩᱱᱟᱹᱝ᱾ 1 ᱞᱟᱠᱷ ᱦᱚᱲ ᱯᱮ ᱡᱟᱣᱨᱟ ᱠᱚᱜᱼᱟ ᱦᱩᱱᱟᱹᱝ, ᱴᱟᱺᱰᱤ ᱨᱮ ᱵᱟᱯᱮ ᱥᱟᱦᱚᱵᱼᱟ᱾ ᱟᱫᱚ ᱢᱟᱹᱡᱷᱤ ᱦᱟᱲᱟᱢ ᱢᱟ ᱥᱟᱸᱜᱮ ᱟᱹᱛᱩ ᱟᱹᱛᱩ ᱨᱮ ᱪᱮᱫ ᱞᱮᱠᱟᱱ ᱠᱚ, ᱵᱩᱞ ᱢᱟᱛᱟᱞ ᱠᱚ, ᱢᱩᱨᱩᱠ ᱠᱚ, ᱥᱚᱝᱵᱤᱫᱷᱟᱱ ᱟᱹᱭᱤᱱ ᱵᱟᱝ ᱵᱩᱡᱷᱟᱹᱜ ᱠᱚ, ᱚᱱᱠᱟᱱ ᱠᱚᱜᱮ ᱡᱮᱛᱮ ᱟᱹᱛᱩ ᱨᱮ ᱢᱮᱱᱟᱜ ᱠᱚ᱾ ᱟᱨ ᱱᱩᱠᱩ ᱫᱚ ᱡᱟᱦᱟᱸ ᱨᱮ ᱦᱟᱺᱰᱤ, ᱡᱟᱦᱟᱸ ᱨᱮ ᱰᱟᱝᱨᱟ ᱡᱤᱞ, ᱥᱩᱠᱨᱤ ᱡᱤᱞ, ᱡᱚᱢ ᱧᱩ, ᱮᱱᱮᱡ ᱥᱮᱨᱮᱧ, ᱨᱟᱹᱥᱠᱟᱹ ᱨᱚᱢᱚᱡᱽ, ᱚᱱᱟ ᱞᱟᱹᱜᱤᱫ ᱠᱚ ᱡᱟᱣᱨᱟᱜᱼᱟ᱾ ᱟᱨ ᱟᱹᱛᱩ ᱟᱹᱛᱩ ᱨᱮ ᱠᱚᱲᱟ ᱠᱩᱲᱤ ᱨᱮᱭᱟᱜ ᱰᱟᱸᱰᱚᱢ ᱦᱩᱭᱩᱜᱼᱟ᱾ ᱱᱚᱛᱮ ᱰᱟᱸᱰᱚᱢᱮᱫ ᱠᱚᱣᱟ ᱪᱮ ᱯᱮ ᱵᱟᱝ? ᱰᱟᱸᱰᱚᱢ ᱦᱩᱭᱩᱜ ᱠᱟᱱᱟ ᱛᱚ? ᱟᱨ ᱰᱟᱸᱰᱚᱢ ᱯᱩᱭᱥᱟᱹ ᱫᱚᱯᱮ ᱪᱮᱠᱟᱭᱮᱫᱼᱟ? ᱦᱮᱸ, ᱱᱚᱜᱼᱚᱭ ᱴᱷᱤᱠ ᱮ ᱵᱟᱰᱟᱭᱟ, ᱦᱟᱺᱰᱤ ᱧᱩᱭᱮᱫᱼᱟ ᱛᱚ᱾ ᱛᱩᱨᱟᱹᱛ ᱮ ᱞᱟᱹᱭ ᱠᱮᱜᱼᱟ ᱦᱟᱺᱰᱤ ᱧᱩ᱾ ᱴᱷᱤᱠ ᱜᱮ ᱞᱟᱹᱭᱮᱫᱼᱟᱭ᱾ ᱛᱚ ᱡᱮᱛᱮ ᱟᱹᱛᱩ